ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱦᱳᱭ᱾ ᱛᱮᱦᱮᱧ ᱫᱚ ᱦᱟᱸᱜ ᱥᱚᱱᱰᱮ ᱠᱟᱱᱟ, ᱚᱱᱟ ᱠᱷᱟᱹᱛᱤᱨ ᱥᱚᱱᱰᱮ ᱛᱮᱞᱟ ᱮᱢ ᱵᱟᱠᱷᱨᱟ ᱟᱹᱞᱤᱧ ᱥᱟᱯᱲᱟᱣ ᱠᱟᱛᱮ ᱞᱤᱧ ᱥᱮᱴᱮᱨ ᱟᱠᱟᱱᱟ᱾ ᱠᱷᱟᱹᱞᱤ ᱛᱮᱦᱮᱧ ᱫᱚ ᱥᱚᱱᱰᱮ ᱥᱩᱢᱩᱝ ᱫᱚ ᱵᱟᱝᱟ, ᱟᱨᱦᱚᱸ ᱢᱤᱫᱴᱟᱝ ᱥᱯᱮᱥᱟᱞ ᱫᱤᱱ ᱢᱮᱱᱟᱜᱼᱟ, ᱚᱱᱟ ᱵᱟᱱᱟ ᱦᱚᱲ ᱛᱮᱞᱤᱧ ᱞᱟᱹᱭᱮᱜᱼᱟ, ᱦᱮᱯᱤ ᱱᱤᱭᱩ ᱤᱭᱟᱨ᱾ ᱛᱚ 2023, ᱥᱟᱱᱟᱢ ᱠᱚᱜᱮ ᱵᱚᱱ ᱵᱟᱲᱟᱭᱟ, 2023 ᱥᱮᱴᱮᱨᱮᱱᱟ, ᱱᱟᱣᱟ ᱥᱮᱨᱢᱟ᱾ ᱛᱮᱦᱮᱧ ᱫᱚ ᱦᱟᱸᱜ ᱪᱮᱫ ᱠᱚᱠᱚ ᱠᱚᱢᱮᱱᱴᱥ ᱠᱟᱜᱼᱟ, ᱚᱱᱟ ᱠᱚᱫᱚ ᱦᱟᱸᱜ ᱵᱟᱹᱲᱛᱤ ᱫᱚ ᱵᱟᱹᱞᱤᱧ ᱧᱮᱞᱟ, ᱢᱮᱱᱠᱷᱟᱱ ᱧᱩᱛᱩᱢ ᱫᱚᱞᱤᱧ ᱯᱟᱲᱦᱟᱣᱟ, ᱪᱮᱫᱟᱜ ᱥᱮ ᱱᱤᱭᱩ ᱤᱭᱟᱨ ᱠᱟᱱᱟ᱾ ᱠᱷᱟᱹᱞᱤ ᱥᱟᱱᱟᱢ ᱠᱚᱜᱮ ᱦᱮᱯᱤ ᱱᱤᱭᱩ ᱤᱭᱟᱨ ᱞᱤᱧ ᱞᱟᱹᱭ ᱧᱚᱜ ᱟᱠᱚᱣᱟ, ᱟᱨ ᱡᱟᱦᱟᱸ ᱛᱤᱱᱟᱹᱜ ᱵᱟᱠᱚ ᱠᱚᱢᱮᱱᱴ ᱠᱟᱜᱼᱟ, ᱩᱱᱠᱩ ᱦᱚᱸ ᱥᱟᱱᱟᱢ ᱠᱚ ᱦᱮᱯᱤ ᱱᱤᱭᱩ ᱤᱭᱟᱨ ᱞᱤᱧ ᱞᱟᱹᱭ ᱟᱠᱚᱣᱟ᱾ ᱫᱮᱞᱟ ᱛᱚᱵᱮ ᱚᱠᱛᱚ ᱵᱟᱵᱚᱱ ᱵᱤᱞᱚᱢᱟ, ᱛᱚ ᱯᱩᱭᱞᱩ ᱥᱮᱱ ᱵᱚᱱ ᱥᱮᱱᱚᱜᱼᱟ᱾ ᱴᱩᱰᱩ ᱡᱤ ᱵᱞᱚᱜᱥ ᱢᱤᱫᱴᱮᱱ ᱠᱤᱱ ᱠᱚᱢᱮᱱᱴ ᱠᱟᱜᱼᱟ, ᱥᱟᱨᱱᱟ ᱥᱟᱫᱚᱢ ᱚᱯᱷᱤᱥᱤᱭᱟᱞ, ᱨᱚᱜᱷᱩᱱᱟᱛᱷ ᱴᱩᱰᱩ, ᱥᱤᱵ ᱯᱨᱚᱥᱟᱫᱽ ᱴᱩᱰᱩ, ᱵᱤᱠᱨᱚᱢ ᱢᱟᱨᱰᱤ ᱚᱯᱷᱤᱥᱤᱭᱟᱞ, ᱚᱵᱤᱱᱟᱥ ᱥᱤᱝ ᱥᱚᱨᱮᱱ, ᱥᱴᱟᱨ YT, ᱞᱟᱢᱨᱟᱭ ᱢᱩᱨᱢᱩ, ᱢᱟᱱᱥᱤᱝ ᱵᱞᱚᱜ, ᱵᱟᱫᱚᱞ ᱢᱟᱨᱰᱤ, ᱞᱟᱢᱨᱟᱭ ᱢᱩᱨᱢᱩ, ᱢᱟᱫᱷᱚ ᱦᱟᱸᱥᱫᱟ, ᱯᱟᱨᱴ ᱴᱟᱭᱤᱢ ᱥᱚᱱᱟᱛᱚᱱ, ᱵᱟᱦᱟᱫᱩᱨ ᱯᱮᱴᱩ, 81WS Soren, ᱟᱪᱪᱷᱟ, ᱨᱩᱭᱦᱟ ᱢᱟᱨᱰᱤ, ᱛᱚᱜᱚ ᱥᱚᱢᱵᱟᱫ, ᱯᱩᱴᱤᱱ ᱥᱩᱨᱭᱟ, ᱴᱤᱭᱩ, ᱥᱤᱵ ᱥᱚᱝᱠᱚᱨ ᱦᱮᱢᱵᱨᱚᱢ᱾ ᱟᱪᱪᱷᱟ, ᱱᱤᱠᱩ ᱦᱟᱸᱜ ᱪᱮᱫ ᱠᱚᱪᱚ ᱠᱚ ᱠᱚᱢᱮᱱᱴ ᱧᱚᱜ ᱠᱟᱜᱼᱟ, ᱠᱚᱣᱟᱜ ᱧᱩᱛᱩᱢ ᱞᱤᱧ ᱯᱟᱲᱦᱟᱣ ᱠᱮᱜᱼᱟ, ᱟᱨᱦᱚᱸ ᱱᱤᱭᱟᱹ ᱛᱟᱭᱚᱢ ᱟᱨ ᱵᱟᱫ ᱵᱟᱹᱠᱤᱭᱟᱜ ᱧᱩᱛᱩᱢ ᱠᱟᱹᱴᱤᱡ ᱞᱤᱧ ᱯᱟᱲᱦᱟᱣ ᱧᱚᱜᱟ᱾ ᱟᱨ ᱡᱟᱦᱟᱸ ᱛᱤᱱᱟᱹᱜ ᱜᱮ ᱦᱟᱸᱜ ᱠᱚᱢᱮᱱᱴ ᱥᱮᱴᱮᱨ ᱟᱠᱟᱱ ᱮᱴᱟᱜ ᱵᱷᱤᱰᱤᱭᱳ ᱠᱚᱨᱮᱱᱟᱜ, ᱚᱱᱟ ᱠᱚᱨᱮᱱᱟᱜ ᱠᱟᱹᱴᱤᱡ ᱞᱤᱧ ᱯᱟᱲᱦᱟᱣᱟ᱾ ᱟᱪᱪᱷᱟ, ᱟᱨ ᱢᱤᱫ ᱵᱷᱤᱰᱤᱭᱳ ᱱᱚᱰᱮ ᱪᱟᱞᱟᱠ ᱵᱟᱹᱦᱩ ᱠᱩᱲᱤ ᱪᱮᱛᱟᱱ ᱨᱮ ᱢᱤᱫ ᱟᱲᱟᱜ ᱞᱮᱜᱼᱟ ᱞᱤᱧ ᱢᱤᱫᱴᱟᱝ ᱵᱷᱤᱰᱤᱭᱳ ᱦᱚᱞᱟᱱᱚᱜ᱾ ᱟᱪᱪᱷᱟ, ᱥᱚᱨᱮᱱ ᱥᱤᱠᱟᱹᱨᱤᱭᱟᱹ, ᱥᱤᱵᱯᱨᱚᱥᱟᱫᱽ ᱴᱩᱰᱩ, ᱞᱟᱢᱨᱟᱭ ᱢᱩᱨᱢᱩ, ᱦᱟᱲᱟᱢ ᱰᱟᱝᱨᱟ, PKR Murmu ᱚᱯᱷᱤᱥᱤᱭᱟᱞ, ᱥᱚᱱᱛᱳᱥ ᱴᱩᱰᱩ ᱚᱯᱷᱤᱥᱤᱭᱟᱞ, ᱥᱤᱵ ᱥᱚᱝᱠᱚᱨ ᱦᱮᱢᱵᱨᱚᱢ, ᱨᱟᱢᱥᱟᱭ ᱢᱩᱨᱢᱩ, ᱫᱷᱟᱱᱟᱹᱭ ᱥᱚᱨᱮᱱ, ᱵᱷᱚᱜᱽᱰᱚ, ᱱᱚᱰᱮ ᱫᱩᱞᱟᱹᱨᱤ ᱦᱮᱢᱵᱨᱚᱢ, ᱛᱟᱯᱚᱨᱮ ᱥᱮᱴᱮᱨᱱᱟ ᱵᱟᱦᱟᱫᱩᱨ ᱯᱮᱴᱩ, ᱚᱱᱟᱜᱮ ᱦᱟᱸᱜ 81WS Soren. ᱟᱪᱪᱷᱟ, ᱟᱨ ᱠᱤᱪᱷᱤ ᱥᱮᱱ ᱵᱚᱱ ᱥᱮᱱᱚᱜᱼᱟ ᱢᱟᱲᱟᱝ ᱥᱮᱱ ᱠᱟᱹᱴᱤᱡ᱾ ᱮᱜᱮᱨ ᱵᱩᱰᱷᱤ ᱢᱤᱫ ᱞᱤᱧ ᱟᱲᱟᱜ ᱞᱮᱜᱼᱟ, ᱥᱞᱳ ᱢᱳᱥᱚᱱ ᱮᱜᱮᱨ ᱵᱩᱰᱷᱤ᱾ ᱱᱚᱣᱟ ᱪᱮᱛᱟᱱ ᱨᱮᱦᱚᱸ ᱛᱤᱱᱟᱹᱜ ᱜᱟᱱ ᱠᱚ ᱠᱚᱢᱮᱱᱴ ᱠᱟᱜᱼᱟ, ᱩᱱᱠᱩᱣᱟᱜ ᱧᱩᱛᱩᱢ ᱛᱮᱫ ᱞᱤᱧ ᱞᱟᱹᱭᱟ᱾ ᱢᱤᱞᱚᱱ ᱯᱷᱤᱞᱢ, ᱥᱩᱨᱮᱱᱫᱨᱚ ᱢᱟᱨᱰᱤ SK, ᱞᱟᱢᱨᱟᱭ ᱢᱩᱨᱢᱩ, ᱢᱟᱨᱰᱤ ᱜᱩᱥᱴᱤ ᱚᱯᱷᱤᱥᱤᱭᱟᱞ, ᱪᱚᱱᱫᱚᱱ ᱢᱩᱨᱢᱩ, ᱵᱟᱫᱚᱞ ᱦᱮᱢᱵᱨᱚᱢ, ᱢᱩᱨᱢᱩ ᱵᱞᱚᱜᱥ ᱚᱯᱷᱤᱥᱤᱭᱟᱞ, ᱥᱤᱵᱯᱨᱚᱥᱟᱫᱽ ᱴᱩᱰᱩ, ᱞᱟᱢᱨᱟᱭ ᱢᱩᱨᱢᱩ, ᱞᱚᱠഷ്ᱢᱤ ᱯᱨᱤᱭᱟ ᱥᱚᱨᱮᱱ᱾ ᱢᱮᱱᱫᱚ ᱡᱚᱛᱚ ᱵᱷᱤᱰᱤᱭᱳ ᱨᱮᱜᱮ ᱠᱤᱪᱷᱩ ᱜᱟᱱ ᱱᱟᱣᱟ ᱱᱟᱣᱟ ᱩᱱᱠᱩ ᱠᱚ ᱛᱟᱦᱮᱱ ᱠᱟᱱ ᱜᱮᱭᱟ ᱠᱚᱢᱮᱱᱴ ᱵᱟᱞᱟ᱾ ᱦᱳᱭ᱾ ᱟᱪᱪᱷᱟ, ᱱᱚᱰᱮ ᱢᱤᱫ ᱟᱞᱚᱢ ᱨᱟᱜᱟ ᱤᱧ ᱫᱩᱧ ᱜᱩᱡᱩᱜ ᱠᱟᱱᱟ ᱯᱟᱨᱴ 2, ᱱᱚᱣᱟ ᱪᱮᱛᱟᱱ ᱨᱮ ᱪᱮᱫ ᱠᱚ ᱠᱚᱢᱮᱱᱴ ᱠᱟᱜᱼᱟ, ᱱᱚᱣᱟ ᱠᱟᱹᱴᱤᱡ ᱞᱤᱧ ᱧᱮᱞᱟ᱾ ᱢᱮᱱᱫᱚ ᱚᱠᱚᱭ ᱠᱚ ᱠᱚᱢᱮᱱᱴ ᱠᱟᱜᱼᱟ, ᱥᱟᱨᱱᱟ ᱥᱟᱫᱚᱢ ᱚᱯᱷᱤᱥᱤᱭᱟᱞ, ᱯᱤᱠᱤᱟᱨ ᱢᱩᱨᱢᱩ ᱚᱯᱷᱤᱥᱤᱭᱟᱞ, ᱢᱟᱭᱠᱞᱮ ᱴᱩᱰᱩ, ᱞᱟᱢᱨᱟᱭ ᱢᱩᱨᱢᱩ, ᱮᱥᱴᱤ ᱦᱟᱸᱥᱫᱟ ᱵᱟᱹᱵᱩ, ᱟᱪᱪᱷᱟ, ᱨᱟᱢ ᱠᱤᱥᱠᱩ ᱚᱯᱷᱤᱥᱤᱭᱟᱞ, ᱠᱩᱱᱟᱹᱢᱤ ᱢᱩᱨᱢᱩ, ᱫᱟᱢ ᱜᱟᱹᱰᱭᱟᱹ ᱵᱞᱚᱜᱚᱨ, ᱠᱩᱱᱟᱹᱢᱤ ᱢᱩᱨᱢᱩ, ᱟᱪᱪᱷᱟ, ᱵᱟᱢᱤᱞ ᱟᱨ ᱨᱟᱢᱫᱟᱥ ᱵᱤ᱾ ᱟᱪᱪᱷᱟ, ᱟᱨ ᱤᱱᱟᱹ ᱛᱟᱭᱚᱢ ᱵᱚᱱ ᱥᱮᱱᱚᱜᱼᱟ, ᱟᱨ ᱤᱱᱟᱹ ᱢᱟᱲᱟᱝ ᱨᱮ ᱤᱨᱩᱜ ᱪᱷᱩᱴᱤ, ᱱᱚᱣᱟ ᱢᱤᱫ ᱠᱚᱢᱮᱰᱤ ᱞᱤᱧ ᱟᱲᱟᱜ ᱞᱮᱜᱼᱟ, ᱱᱚᱣᱟ ᱪᱮᱛᱟᱱ ᱨᱮᱵᱚᱱ ᱧᱮᱞᱟ ᱚᱠᱚᱭ ᱠᱚ ᱠᱚᱢᱮᱱᱴ ᱠᱟᱜᱼᱟ᱾ ᱞᱟᱢᱨᱟᱭ ᱢᱩᱨᱢᱩ ᱛᱤᱠᱤᱱ ᱠᱤᱱ ᱠᱚᱢᱮᱱᱴ ᱠᱟᱜᱼᱟ, ᱫᱩᱞᱤ ᱦᱟᱸᱥᱫᱟ, ᱥᱩᱫᱚᱨᱥᱚᱱ ᱥᱚᱨᱮᱱ, ᱥᱟᱨᱱᱟ ᱥᱟᱫᱚᱢ ᱚᱯᱷᱤᱥᱤᱭᱟᱞ, ᱴᱩᱰᱩ ᱡᱤ ᱵᱞᱚᱜᱥ, ᱢᱟᱨᱰᱤ ᱵᱟᱹᱵᱩ ᱪᱮᱱᱮᱞ, ᱥᱤᱵ ᱯᱨᱚᱥᱟᱫᱽ ᱴᱩᱰᱩ, ᱯᱤᱠᱤᱟᱨ ᱢᱩᱨᱢᱩ ᱚᱯᱷᱤᱥᱤᱭᱟᱞ ᱮᱱᱴᱟᱨᱴᱮᱱᱢᱮᱱᱴ ᱮᱱᱰ ᱵᱞᱚᱜᱥ, ᱛᱟᱯᱚᱨᱮ ᱥᱤᱛᱟ ᱢᱟᱨᱰᱤ, ᱥᱩᱜᱤ ᱵᱟᱥᱠᱮ, ᱚᱵᱤᱱᱟᱥ ᱥᱤᱝ, ᱢᱟᱨᱰᱤ ᱦᱩᱰᱤᱧ ᱵᱮᱴᱟ ᱪᱮᱱᱮᱞ, ᱦᱩᱰᱤᱧ ᱦᱩᱰᱤᱧ ᱯᱨᱚᱰᱟᱠᱥᱚᱱ, ᱢᱟᱨᱰᱤ ᱵᱟᱹᱵᱩ ᱪᱮᱱᱮᱞ, ᱢᱤᱞᱚᱱ ᱥᱚᱨᱮᱱ, ᱥᱤᱵ ᱯᱨᱚᱥᱟᱫᱽ ᱦᱮᱢᱵᱨᱚᱢ, ᱫᱟᱢᱩ ᱦᱟᱸᱥᱫᱟ, ᱥᱤᱸᱜᱟᱹᱲ ᱥᱮᱸᱜᱮᱞ, ᱠᱮᱣᱡᱷᱚᱨ ᱮᱠᱥᱯᱨᱮᱥ᱾ ᱟᱪᱪᱷᱟ, ᱤᱱᱟᱹ ᱢᱟᱲᱟᱝ ᱨᱮ, ᱢᱮᱱᱫᱚ ᱱᱚᱣᱟ ᱫᱚ ᱦᱟᱸᱜ 7 ᱫᱤᱱ ᱵᱷᱤᱛᱤᱨ ᱨᱮᱱᱟᱜ ᱠᱚᱢᱮᱱᱴ ᱞᱤᱧ ᱧᱮᱞᱮᱜᱼᱟ᱾ ᱦᱮᱸ᱾ ᱤᱱᱟᱹ ᱢᱟᱲᱟᱝ ᱨᱮ, ᱡᱟᱱᱟᱢ ᱢᱟᱦᱟ ᱠᱷᱟᱹᱛᱤᱨ ᱜᱚᱲᱵᱚᱲ᱾ ᱟᱪᱪᱷᱟ, ᱡᱟᱱᱟᱢ ᱢᱟᱦᱟ ᱠᱷᱟᱹᱛᱤᱨ ᱜᱚᱲᱵᱚᱲ᱾ ᱤᱱᱟᱹ ᱠᱟᱹᱴᱤᱡ ᱵᱚᱱ ᱧᱮᱞᱟ ᱚᱠᱚᱭ ᱠᱚᱠᱚ ᱠᱚᱢᱮᱱᱴ ᱠᱟᱜᱼᱟ᱾ ᱦᱳᱭ᱾ ᱱᱚᱰᱮ ᱞᱟᱢᱨᱟᱭ ᱢᱩᱨᱢᱩ, ᱥᱟᱨᱱᱟ ᱥᱟᱫᱚᱢ ᱚᱯᱷᱤᱥᱤᱭᱟᱞ, ᱱᱩᱠᱤᱱ ᱢᱮᱱᱟᱜ ᱠᱤᱱ ᱜᱮᱭᱟ᱾ ᱞᱩᱠᱷᱤ ᱥᱟᱱᱛᱟᱲᱤ ᱚᱯᱷᱤᱥᱤᱭᱟᱞ ᱱᱟᱣᱟ ᱦᱮᱡ ᱥᱮᱴᱮᱨ ᱱᱟᱭ, ᱴᱨᱟᱭᱤᱵᱽ ᱥᱤᱱ ᱚᱯᱷᱤᱥᱤᱭᱟᱞ ᱱᱟᱣᱟ ᱦᱮᱡ ᱠᱟᱱᱟ, ᱛᱟᱨᱟᱥ ᱦᱟᱸᱥᱫᱟ, ᱥᱤᱵ ᱯᱨᱚᱥᱟᱫᱽ ᱴᱩᱰᱩ ᱫᱚ ᱢᱮᱱᱟᱭ ᱜᱮᱭᱟ, ᱚᱵᱤᱱᱟᱥ ᱥᱤᱝ, ᱩᱱᱠᱤᱱ ᱦᱚᱸ ᱢᱮᱱᱟᱜ ᱠᱤᱱᱟ᱾ ᱴᱨᱟᱭᱤᱵᱽ ᱥᱤᱱ ᱚᱯᱷᱤᱥᱤᱭᱟᱞ, ᱛᱟᱨᱟᱥ ᱦᱟᱸᱥᱫᱟ, ᱱᱩᱠᱩ ᱠᱚ ᱱᱟᱣᱟᱱ ᱠᱚ ᱡᱚᱭᱮᱱ ᱠᱮᱜᱼᱟ᱾ ᱟᱪᱪᱷᱟ, ᱤᱱᱟᱹ ᱛᱟᱭᱚᱢ, ᱤᱱᱟᱹ ᱢᱟᱲᱟᱝ ᱨᱮ ᱟᱨ ᱢᱤᱫ ᱵᱷᱤᱰᱤᱭᱳ ᱟᱲᱟᱜ ᱦᱩᱭ ᱞᱮᱱᱟ, ᱚᱱᱟ ᱵᱚᱱ ᱧᱮᱞᱟ᱾ ᱟᱹᱰᱤ ᱨᱟᱹᱜᱤ ᱥᱟᱸᱜᱟᱛ ᱠᱩᱲᱤ᱾ ᱟᱪᱪᱷᱟ, ᱱᱚᱣᱟ ᱪᱮᱛᱟᱱ ᱨᱮ ᱪᱮᱫ ᱠᱚ ᱠᱚᱢᱮᱱᱴ ᱦᱮᱡ ᱟᱠᱟᱱᱟ, ᱱᱚᱣᱟ ᱵᱚᱱ ᱧᱮᱞ ᱧᱚᱜᱟ᱾ ᱟᱪᱪᱷᱟ, ᱥᱤᱵ ᱯᱨᱚᱥᱟᱫᱽ ᱴᱩᱰᱩ, ᱨᱚᱜᱷᱩᱱᱟᱛᱷ ᱴᱩᱰᱩ, ᱥᱟᱨᱱᱟ ᱥᱟᱫᱚᱢ ᱚᱯᱷᱤᱥᱤᱭᱟᱞ, ᱯᱤᱠᱤᱟᱨ ᱢᱩᱨᱢᱩ ᱚᱯᱷᱤᱥᱤᱭᱟᱞ, ᱥᱩᱥᱢᱤᱛᱟ ᱥᱚᱨᱮᱱ, ᱱᱩᱠᱤᱱ ᱢᱤᱫᱴᱮᱱ ᱱᱟᱣᱟᱱ ᱠᱤᱱ, ᱦᱮᱸ᱾ ᱵᱷᱩᱠᱨᱟ ᱢᱟᱨᱰᱤ, ᱱᱩᱠᱤᱱ ᱢᱤᱫᱴᱮᱱ ᱱᱟᱣᱟ ᱠᱤᱱ, ᱚᱵᱤᱱᱟᱥ ᱥᱤᱝ, ᱫᱩᱨᱜᱟ ᱱᱟᱭᱮᱠ, ᱱᱩᱠᱤᱱ ᱢᱤᱫᱴᱮᱱ ᱱᱟᱣᱟᱱ ᱠᱤᱱ, ᱴᱩᱰᱩ ᱡᱤ ᱵᱞᱚᱜᱥ, ᱥᱤᱵᱟ ᱥᱚᱨᱮᱱ, ᱱᱩᱠᱤᱱ ᱢᱤᱫᱴᱮᱱ, ᱥᱚᱱᱛᱳᱥ ᱴᱩᱰᱩ ᱚᱯᱷᱤᱥᱤᱭᱟᱞ, ᱞᱟᱢᱨᱟᱭ ᱢᱩᱨᱢᱩ, ᱥᱟᱨᱮᱱ ᱥᱤᱠᱟᱹᱨᱤᱭᱟᱹ, ᱟᱪᱪᱷᱟ, ᱥᱩᱵᱷᱟᱥ ᱦᱟᱸᱥᱫᱟ, ᱥᱟᱜᱮᱱ ᱮᱥᱴᱤ, ᱥᱟᱱᱛᱟᱲᱤ ᱯᱨᱳᱜᱨᱟᱢ ᱴᱮᱞᱤᱠᱚᱢ, ᱞᱟᱠᱷᱤᱨᱟᱢ ᱠᱤᱥᱠᱩ ᱮᱱᱴᱟᱨᱴᱮᱱᱢᱮᱱᱴ, ᱥᱤᱵ ᱯᱨᱚᱥᱟᱫᱽ ᱦᱮᱢᱵᱨᱚᱢ, ᱞᱟᱭᱤᱵᱷ ᱤᱱ ᱪᱮᱱᱱᱟᱭ, ᱞᱤᱵᱷ ᱤᱱ ᱪᱮᱱᱱᱟᱭ, ᱱᱩᱠᱤᱱ ᱢᱤᱫᱴᱟᱝ, ᱞᱩᱠᱷᱤ ᱥᱟᱱᱛᱟᱲᱤ ᱚᱯᱷᱤᱥᱤᱭᱟᱞ, ᱢᱚᱭᱩᱨᱵᱷᱚᱸᱡᱽ ᱠᱚᱲᱟ, ᱱᱩᱠᱤᱱ ᱢᱤᱫᱴᱟᱝ ᱱᱟᱣᱟᱱ ᱠᱤᱱ᱾ ᱛᱚ ᱱᱚᱜᱼᱚᱭ ᱱᱚᱝᱠᱟ ᱡᱟᱦᱳ ᱢᱚᱴᱟᱢᱩᱴᱤ ᱠᱚ ᱠᱚᱢᱮᱱᱴ ᱠᱟᱜᱼᱟ ᱵᱟᱹᱲᱛᱤ ᱧᱚᱜ ᱜᱮ᱾ ᱟᱨ ᱢᱤᱫᱴᱟᱝ ᱜᱟᱱ ᱞᱤᱧ ᱧᱮᱞ ᱧᱚᱜᱟ᱾ ᱟᱪᱪᱷᱟ, ᱦᱚᱸ, ᱱᱚᱰᱮ ᱦᱟᱸᱜ ᱜᱩᱡᱽᱨᱟᱴ ᱠᱟᱹᱢᱤ, ᱜᱩᱡᱽᱨᱟᱴ ᱠᱟᱹᱢᱤ ᱪᱮᱛᱟᱱ ᱨᱮ ᱢᱤᱫ ᱦᱟᱸᱜ ᱪᱮᱫ ᱠᱚ ᱠᱚᱢᱮᱱᱴ ᱥᱮᱴᱮᱨ ᱟᱠᱟᱱᱟ, ᱚᱱᱟ ᱠᱟᱹᱴᱤᱡ ᱞᱟᱝ ᱧᱮᱞᱟ᱾ ᱚᱠᱚᱭ ᱠᱚ ᱠᱚᱢᱮᱱᱴ ᱠᱟᱜᱼᱟ? ᱥᱟᱨᱱᱟ ᱥᱟᱫᱚᱢ ᱚᱯᱷᱤᱥᱤᱭᱟᱞ, ᱪᱟᱱᱫᱟᱱ ᱢᱩᱨᱢᱩ, ᱨᱚᱜᱷᱩᱱᱟᱛᱷ ᱴᱩᱰᱩ, ᱢᱩᱨᱢᱩ ᱵᱤᱴᱤ, ᱞᱟᱛᱤᱠᱟ ᱥᱚᱨᱮᱱ, ᱨᱟᱢ ᱦᱟᱸᱥᱫᱟ ᱚᱯᱷᱤᱥᱤᱭᱟᱞ, ᱥᱤᱵᱪᱚᱨᱚᱱ ᱦᱟᱸᱥᱫᱟ, ᱨᱚᱜᱷᱩᱱᱟᱛᱷ ᱦᱟᱸᱥᱫᱟ, ᱞᱟᱢᱨᱟᱭ ᱢᱩᱨᱢᱩ, ᱯᱤᱠᱮ ᱢᱩᱨᱢᱩ ᱚᱯᱷᱤᱥᱤᱭᱟᱞ, ᱥᱤᱵ ᱯᱨᱚᱥᱟᱫᱽ ᱴᱩᱰᱩ, ᱥᱚᱢᱟᱭ ᱴᱩᱰᱩ, ᱥᱩᱜᱤ ᱵᱟᱥᱠᱮ, ᱞᱟᱠᱷᱨᱟᱢ ᱠᱤᱥᱠᱩ ᱮᱱᱴᱟᱨᱴᱮᱱᱢᱮᱱᱴ, ᱥᱤᱵᱟ ᱥᱚᱨᱮᱱ, ᱥᱚᱢᱟᱭ ᱴᱩᱰᱩ, ᱚᱵᱤᱱᱟᱥ ᱥᱤᱝ᱾ ᱟᱪᱪᱷᱟ, ᱟᱹᱰᱤ ᱟᱹᱰᱤ ᱥᱟᱨᱦᱟᱣ ᱥᱟᱱᱟᱢ ᱠᱚ, ᱡᱟᱦᱟᱸ ᱛᱤᱱᱟᱹᱜ ᱜᱮ ᱦᱟᱸᱜ ᱧᱩᱛᱩᱢ ᱞᱤᱧ ᱧᱩᱢ ᱦᱟᱞᱟᱝ ᱠᱮᱜᱼᱟ, ᱡᱟᱦᱟᱸ ᱛᱤᱱᱟᱹᱜ ᱜᱮ ᱦᱟᱸᱜ ᱱᱚᱣᱟ ᱥᱚᱯᱛᱟᱦᱚ ᱵᱷᱤᱛᱤᱨ ᱨᱮᱯᱮ ᱠᱚᱢᱮᱱᱴ ᱠᱟᱜ ᱛᱟᱵᱚᱱᱟ, ᱡᱚᱛᱚ ᱦᱚᱲᱟᱜ ᱧᱩᱛᱩᱢ ᱯᱟᱞᱮ ᱞᱤᱧ ᱠᱚᱵᱷᱚᱨ ᱠᱮᱜᱼᱟ᱾ ᱦᱳᱭ᱾ ᱛᱚ ᱥᱟᱱᱟᱢ ᱠᱚᱜᱮ ᱟᱹᱰᱤ ᱟᱹᱰᱤ ᱥᱟᱨᱦᱟᱣ᱾ ᱛᱟᱯᱚᱨᱮ ᱥᱟᱱᱟᱢ ᱠᱚ ᱟᱹᱞᱤᱧ ᱯᱟᱦᱴᱟ ᱠᱷᱚᱱ ᱥᱟᱹᱜᱩᱱ ᱱᱟᱣᱟ ᱥᱮᱨᱢᱟ᱾ ᱦᱳᱭ᱾ 2023 ᱱᱚᱜᱼᱚᱭ ᱦᱟᱸᱜ ᱵᱚᱞᱚᱭᱮᱱᱟ᱾ ᱛᱮᱦᱮᱧ ᱫᱚ ᱦᱟᱸᱜ ᱯᱩᱭᱞᱩ ᱫᱤᱱ ᱠᱟᱱᱟ, ᱯᱩᱭᱞᱩ ᱫᱤᱱ ᱠᱟᱱᱟ᱾ ᱱᱤᱭᱟᱹ ᱯᱚᱨᱮ ᱦᱟᱸᱜ ᱢᱤᱫ ᱥᱮᱨᱢᱟ ᱦᱟᱸᱜ ᱱᱚᱣᱟ 2023 ᱪᱟᱞᱟᱣ ᱦᱩᱭ ᱟᱵᱚᱱᱟ᱾ ᱚᱱᱟ ᱠᱷᱟᱹᱛᱤᱨ ᱡᱟᱦᱟᱸ ᱛᱤᱱᱟᱹᱜ ᱦᱚᱲ ᱜᱮ ᱱᱤᱛᱚᱜ ᱱᱚᱣᱟ ᱵᱷᱤᱰᱤᱭᱳ ᱵᱚᱱ ᱧᱮᱞᱮᱫ ᱛᱟᱵᱚᱱᱟ, ᱢᱟᱨᱮ ᱥᱮᱨᱢᱟ ᱨᱮᱱᱟᱜ ᱡᱟᱦᱟᱸ ᱛᱤᱱᱟᱹᱜ ᱜᱮ ᱨᱟᱹᱜᱤ ᱟᱹᱲᱤᱥ, ᱚᱱᱟ ᱠᱚᱫᱚ ᱥᱟᱱᱟᱢ ᱞᱮᱠᱟᱱᱟᱜ ᱵᱚᱱ ᱦᱤᱲᱤᱧ ᱢᱟ᱾ ᱦᱳᱭ᱾ ᱦᱤᱲᱤᱧ ᱢᱟᱵᱚᱱ, ᱱᱟᱣᱟ ᱥᱮᱨᱢᱟ ᱯᱩᱭᱞᱩ ᱠᱷᱚᱡ ᱵᱚᱱ ᱮᱛᱚᱦᱚᱵᱟ, ᱱᱟᱣᱟ ᱥᱟᱹᱜᱟᱹᱭ ᱤᱫᱤ ᱠᱟᱛᱮ, ᱡᱮᱢᱚᱱ ᱱᱟᱣᱟ ᱫᱩᱱᱤᱭᱟᱹ ᱨᱮᱵᱚᱱ ᱞᱮᱵᱮᱫ ᱠᱮᱭᱟ, ᱚᱱᱠᱟ ᱵᱚᱱ ᱢᱚᱱᱮ ᱢᱚᱱᱮ ᱛᱮᱵᱚᱱ ᱵᱷᱟᱹᱵᱤᱭᱟ᱾ ᱟᱨ ᱡᱟᱦᱟᱱᱟᱜ ᱠᱚᱜᱮ ᱱᱟᱣᱟ ᱠᱚᱨᱟᱣ ᱵᱟᱠᱷᱨᱟ ᱵᱚᱱ ᱪᱮᱥᱴᱟᱭᱟ, ᱪᱤᱠᱟᱹᱛᱮ ᱱᱟᱣᱟ ᱧᱚᱜ ᱜᱟᱱᱚᱜ ᱛᱟᱵᱚᱱ ᱢᱟ᱾ ᱟᱨ ᱪᱮᱱᱮᱞ ᱠᱚᱦᱚᱸ ᱡᱩᱫᱤ ᱚᱠᱚᱭ ᱠᱚ ᱵᱟᱯᱮ ᱥᱟᱵᱥᱠᱨᱟᱭᱤᱵ ᱠᱟᱜ ᱛᱟᱵᱚᱱᱟ, ᱥᱟᱵᱥᱠᱨᱟᱭᱤᱵ ᱛᱟᱵᱚᱱ ᱯᱮ᱾ ᱟᱨ ᱡᱩᱫᱤ ᱨᱟᱹᱜᱤ ᱟᱹᱲᱤᱥ ᱛᱟᱦᱮᱸ ᱛᱩᱞᱩᱡ ᱵᱟᱯᱮ ᱥᱟᱵᱥᱠᱨᱟᱭᱤᱵ ᱠᱟᱜᱼᱟ, ᱛᱚᱵᱮ ᱚᱱᱟ ᱠᱚᱫᱚ ᱦᱤᱲᱤᱧ ᱠᱟᱛᱮ ᱥᱟᱵᱥᱠᱨᱟᱭᱤᱵ ᱛᱟᱵᱚᱱ ᱯᱮ, ᱦᱳᱭ᱾ ᱥᱮ ᱵᱟᱝᱟ? ᱟᱨ ᱪᱮᱫ ᱠᱚ ᱮᱴᱠᱮᱴᱚᱬᱮ ᱠᱷᱟᱱ ᱫᱚ ᱠᱚᱢᱮᱱᱴ ᱠᱟᱛᱮ ᱱᱚᱝᱠᱟ ᱜᱮ ᱵᱟᱰᱟᱭ ᱦᱚᱪᱚ ᱞᱤᱧ ᱯᱮ᱾ ᱟᱨ ᱪᱮᱫ ᱞᱤᱧ ᱞᱟᱹᱭᱟ, ᱟᱨ ᱟᱹᱞᱤᱧᱟᱜ ᱥᱯᱮᱥᱟᱞ 2022 ᱫᱚ ᱟᱹᱰᱤ ᱥᱯᱮᱥᱟᱞ ᱫᱤᱱ ᱠᱟᱱᱟ, ᱵᱤᱴᱤ ᱦᱮᱡ ᱮᱱᱟ᱾ ᱦᱳᱭ᱾ 2022 ᱨᱮ ᱟᱹᱰᱤ ᱥᱯᱮᱥᱟᱞ, ᱜᱟᱹᱰᱤ ᱦᱚᱸ 2022 ᱨᱮ ᱠᱤᱨᱤᱧ ᱦᱩᱭ ᱞᱮᱱᱟ, ᱱᱚᱣᱟ ᱠᱚ ᱢᱤᱫ ᱥᱯᱮᱥᱟᱞ ᱫᱤᱱ ᱠᱟᱱᱟ᱾ ᱟᱨ ᱱᱚᱣᱟ ᱠᱤᱱ ᱜᱮ ᱦᱟᱸᱜ ᱢᱟᱨᱟᱝ ᱥᱯᱮᱥᱟᱞ ᱢᱟ᱾ ᱦᱳᱭ᱾ ᱟᱨ ᱚᱱᱠᱟ ᱜᱮ ᱚᱠᱚᱭ ᱠᱚᱣᱟᱜ ᱪᱮᱫ ᱠᱚ ᱥᱯᱮᱥᱟᱞ ᱦᱮᱱᱟᱜᱼᱟ, ᱚᱱᱟ ᱠᱚ ᱩᱭᱦᱟᱹᱨ ᱫᱚᱦᱚ ᱠᱟᱜ ᱛᱟᱵᱚᱱ ᱯᱮ, ᱠᱚᱢᱮᱱᱴ ᱠᱟᱛᱮ ᱵᱟᱰᱟᱭ ᱦᱚᱪᱚ ᱞᱤᱧ ᱯᱮ᱾ ᱦᱳᱭ᱾ ᱱᱟᱣᱟ ᱥᱮᱨᱢᱟ ᱵᱟᱠᱷᱨᱟ ᱪᱮᱫ ᱟᱯᱮ ᱥᱴᱮᱯ ᱯᱮ ᱦᱟᱛᱟᱣᱮᱫ ᱛᱟᱵᱚᱱᱟ ᱱᱟᱣᱟ ᱞᱮᱠᱟᱛᱮ, ᱚᱱᱟ ᱦᱚᱸ ᱠᱟᱹᱴᱤᱡ ᱵᱟᱰᱟᱭ ᱦᱚᱪᱚ ᱞᱤᱧ ᱯᱮ ᱠᱚᱢᱮᱱᱴ ᱢᱟᱫᱽᱫᱷᱚᱢ ᱛᱮ᱾ ᱟᱨ ᱛᱮᱦᱮᱧ ᱢᱟ ᱦᱟᱸᱜ ᱱᱟᱣᱟ ᱥᱮᱨᱢᱟ ᱯᱩᱭᱞᱩ ᱫᱤᱱ ᱠᱟᱱᱟ, ᱚᱱᱟ ᱠᱷᱟᱹᱛᱤᱨ ᱟᱹᱞᱤᱧ ᱦᱚᱸ ᱞᱤᱧ ᱢᱚᱱᱮ ᱠᱟᱜᱼᱟ ᱱᱟᱣᱟ ᱡᱟᱭᱜᱟ ᱡᱟᱦᱟᱸ ᱥᱮᱱ ᱜᱮ ᱠᱟᱹᱴᱤᱡ ᱞᱤᱧ ᱪᱟᱞᱟᱣ ᱧᱚᱜᱚᱜᱼᱟ, ᱠᱟᱹᱴᱤᱡ ᱫᱟᱬᱟ ᱵᱟᱲᱟ ᱞᱮᱠᱟ, ᱢᱤᱫᱴᱟᱝ ᱢᱚᱱᱮ ᱠᱩᱥᱤ ᱞᱮᱠᱟ᱾ ᱦᱳᱭ, ᱦᱳᱭ᱾ ᱚᱱᱟ ᱠᱷᱟᱹᱛᱤᱨ ᱠᱟᱹᱴᱤᱡ ᱦᱟᱸᱜ ᱱᱚᱜᱼᱚᱭ ᱥᱚᱡᱽᱵᱟᱡᱽ ᱟᱛᱮᱫ ᱞᱤᱧ ᱚᱰᱚᱠ ᱟᱠᱟᱱᱟ, ᱢᱤᱫ ᱥᱮᱫ ᱞᱤᱧ ᱚᱰᱚᱠᱚᱜ ᱞᱟᱹᱜᱤᱫ᱾ ᱥᱮᱴᱮᱨ ᱞᱮᱱ ᱜᱮᱞᱤᱧ ᱚᱱᱟ ᱯᱞᱮᱥ, ᱤᱱᱟᱹ ᱯᱚᱨᱮ ᱟᱹᱞᱤᱧ ᱦᱚᱸᱞᱤᱧ ᱵᱟᱲᱟᱭ ᱦᱚᱪᱚ ᱯᱮ ᱛᱟᱵᱚᱱᱟ ᱚᱠᱟ ᱯᱞᱮᱥ ᱞᱤᱧ ᱥᱮᱴᱮᱨ ᱮᱱᱟ᱾ ᱥᱮ ᱯᱟᱞᱮ ᱞᱤᱧ ᱥᱮᱴᱮᱨᱚᱜ ᱠᱟᱱᱟ, ᱵᱟᱹᱞᱤᱧ ᱥᱮᱴᱮᱨᱚᱜ ᱠᱟᱱᱟ, ᱦᱚᱨ ᱠᱚᱨᱮ ᱮᱴᱠᱮᱴᱚᱬᱮᱜᱼᱟ, ᱵᱟᱝ ᱮᱴᱠᱮᱴᱚᱬᱮᱜᱼᱟ, ᱚᱱᱟ ᱢᱟ ᱵᱟᱵᱚᱱ ᱞᱟᱹᱭ ᱫᱟᱲᱮᱭᱟᱜᱼᱟ᱾ ᱛᱟᱦᱚᱞᱮ ᱦᱟᱸᱜ ᱞᱮ ᱥᱮᱱᱚᱜ ᱠᱟᱱᱟ, ᱵᱤᱴᱤ ᱛᱟᱞᱮ ᱞᱮ ᱥᱮᱱᱚᱜ ᱠᱟᱱᱟ᱾ ᱦᱳᱭ᱾ ᱛᱚ ᱱᱚᱜᱼᱚᱭ ᱱᱚᱣᱟ ᱠᱟᱛᱷᱟ ᱜᱮᱞᱤᱧ ᱞᱟᱹᱭ ᱥᱚᱫᱚᱨ ᱠᱮᱜᱼᱟ, ᱟᱨ ᱠᱚᱢᱮᱱᱴ ᱫᱚ ᱦᱟᱸᱜ ᱵᱟᱹᱞᱤᱧ ᱯᱟᱲᱦᱟᱣᱮᱜᱼᱟ, ᱟᱞᱚᱯᱮ ᱟᱹᱲᱤᱥᱚᱜ ᱛᱟᱵᱚᱱᱟ, ᱤᱠᱟᱹ ᱞᱤᱧ ᱠᱷᱚᱡᱚᱜᱼᱟ᱾ ᱪᱮᱫᱟᱜ ᱵᱟᱹᱞᱤᱧ ᱯᱟᱲᱦᱟᱣᱮᱜᱼᱟ? ᱚᱱᱟ ᱫᱚ ᱢᱟᱨᱮ ᱠᱚᱢᱮᱱᱴ ᱠᱟᱱᱟ, ᱦᱳᱭ᱾ ᱫᱤᱱ ᱠᱟᱞᱚᱢᱟᱜ ᱠᱚᱢᱮᱱᱴ ᱠᱟᱱᱟ, 2022 ᱨᱮᱱᱟᱜ ᱠᱚᱢᱮᱱᱴ᱾ ᱦᱳᱭ᱾ ᱟᱫᱚ ᱢᱟᱨᱮᱭᱮᱱᱟ, ᱟᱫᱚ ᱚᱱᱟ ᱠᱷᱟᱹᱛᱤᱨ ᱵᱟᱹᱞᱤᱧ ᱯᱟᱲᱦᱟᱣ ᱞᱮᱜᱼᱟ, ᱧᱩᱛᱩᱢ ᱛᱮᱫ ᱞᱤᱧ ᱞᱟᱹᱭ ᱠᱮᱜᱼᱟ᱾ ᱟᱨ ᱦᱚᱞᱟ ᱧᱤᱫᱟᱹ ᱟᱹᱞᱤᱧ ᱦᱚᱸ ᱡᱤᱨᱳ ᱱᱟᱭᱤᱴ ᱞᱤᱧ ᱢᱟᱱᱟᱣ ᱧᱚᱜ ᱠᱮᱜᱼᱟ᱾ ᱡᱤᱨᱳ ᱱᱟᱭᱤᱴ ᱢᱮᱱᱫᱚ 12ᱴᱟ ᱵᱟᱡᱮ, 12 ᱵᱟᱡᱮ ᱨᱮ ᱡᱟᱦᱟᱸ ᱞᱮᱠᱟ ᱦᱮᱯᱤ ᱱᱤᱭᱩ ᱤᱭᱟᱨ ᱜᱟᱛᱮ ᱠᱚ ᱠᱟᱹᱴᱤᱡ ᱠᱚ ᱞᱟᱹᱭ ᱧᱚᱜ ᱟᱠᱚᱣᱟ, ᱚᱱᱠᱟ ᱜᱮ ᱟᱹᱞᱤᱧ ᱦᱚᱸ ᱟᱹᱰᱤ ᱜᱟᱱ ᱯᱷᱳᱱᱟᱫ ᱞᱤᱧᱟ ᱠᱚ 12 ᱵᱟᱡᱮ ᱯᱚᱨᱮ ᱜᱮ᱾ ᱟᱫᱚ ᱟᱹᱞᱤᱧ ᱠᱚ ᱩᱭᱤᱥ ᱵᱟᱲᱟ ᱠᱮᱫ ᱞᱤᱧᱟ᱾ ᱤᱱᱟᱹ ᱛᱟᱭᱚᱢ ᱟᱹᱞᱤᱧ ᱞᱤᱧ ᱞᱟᱹᱭᱮᱫᱼᱟ, ᱱᱩᱱᱟᱹᱜ ᱠᱚ ᱩᱭᱤᱥ ᱮᱫ ᱞᱟᱝᱟ, ᱟᱨᱦᱚᱸ ᱛᱤᱱᱟᱹᱜ ᱜᱟᱱ ᱪᱚᱝ ᱦᱟᱸᱜ ᱵᱟᱠᱚ ᱩᱭᱤᱥ ᱫᱟᱲᱮᱭᱟᱞᱟᱝ ᱠᱟᱱᱟ, ᱵᱤᱡᱤ ᱠᱚᱠᱚ ᱧᱟᱢᱮᱫᱼᱟ ᱯᱷᱳᱱ᱾ ᱛᱚᱵᱮ ᱵᱷᱤᱰᱤᱭᱳ ᱠᱟᱹᱴᱤᱡ ᱞᱟᱝ ᱵᱮᱱᱟᱣ ᱞᱮᱜᱮ᱾ ᱟᱫᱚ ᱞᱟᱭᱤᱵᱷ ᱨᱮᱞᱤᱧ ᱦᱮᱡ ᱞᱮᱱᱟ ᱦᱚᱞᱟ ᱧᱤᱫᱟᱹ 12, ᱤᱱᱟᱹ 12:30 ᱠᱚ ᱥᱮᱫ᱾ ᱟᱫᱚ ᱞᱟᱭᱤᱵᱷ ᱨᱮ ᱦᱮᱡ ᱠᱟᱛᱮ ᱡᱟᱦᱩ ᱡᱚᱭᱮᱱ ᱞᱮᱱ ᱜᱮᱭᱟ ᱠᱚ ᱠᱤᱪᱷᱩ ᱜᱟᱱ ᱧᱮᱧᱮᱞᱤᱭᱟᱹ ᱵᱚᱭᱦᱟ ᱢᱤᱥᱤ ᱠᱚ, ᱠᱚᱢᱮᱱᱴ ᱵᱟᱲᱟ ᱞᱮᱫᱼᱟ ᱠᱚ, ᱟᱹᱰᱤ ᱱᱟᱯᱟᱭ᱾ ᱟᱪᱪᱷᱟ, ᱱᱚᱣᱟ ᱱᱟᱣᱟ ᱥᱮᱨᱢᱟ ᱨᱮ ᱪᱮᱫ ᱢᱟᱥᱮ ᱞᱟᱹᱭ ᱧᱚᱜ ᱵᱤᱱ ᱠᱟᱹᱴᱤᱡ ᱧᱮᱧᱮᱞᱤᱭᱟᱹ ᱵᱚᱭᱦᱟ ᱢᱤᱥᱤ ᱠᱚ ᱴᱷᱮᱱ᱾ ᱪᱮᱫ ᱟᱫᱚᱞᱤᱧ ᱞᱟᱹᱭ ᱟᱠᱚᱣᱟ? ᱦᱮᱯᱤ ᱱᱤᱭᱩ ᱤᱭᱟᱨ ᱜᱮ᱾ ᱦᱮᱯᱤ ᱱᱤᱭᱩ ᱤᱭᱟᱨ᱾ ᱟᱨ ᱥᱟᱱᱟᱢ ᱠᱟᱹᱴᱤᱡ ᱠᱚᱜᱮ, ᱢᱟᱱᱮ, ᱱᱟᱣᱟ ᱛᱮ ᱡᱤᱵᱚᱱ ᱟᱨᱟᱢᱵᱚᱭ ᱛᱟᱵᱚᱱ ᱯᱮ, ᱵᱮᱥ ᱨᱮ ᱟᱨᱟᱢᱵᱚᱭ ᱛᱟᱦᱮᱱ ᱯᱮ᱾ ᱵᱟᱥ, ᱵᱟᱥ᱾ ᱪᱚᱴ ᱪᱟᱸᱫᱚ ᱴᱷᱮᱡ ᱚᱱᱟ ᱜᱮᱞᱤᱧ ᱱᱮᱦᱚᱨ ᱡᱚᱦᱟᱨᱚᱜᱼᱟ᱾ ᱟᱹᱞᱤᱧ ᱦᱚᱸ ᱡᱮᱢᱚᱱ ᱵᱮᱥ ᱨᱮᱞᱤᱧ ᱛᱟᱦᱮᱱᱟ, ᱟᱯᱮ ᱠᱚ ᱥᱟᱱᱟᱢ ᱠᱚ ᱵᱮᱥ ᱨᱮ ᱛᱟᱦᱮᱱ ᱛᱟᱵᱚᱱ ᱯᱮ᱾ ᱱᱚᱝᱠᱟ ᱜᱮ ᱟᱵᱚ ᱮᱱᱴᱟᱨᱴᱮᱱᱢᱮᱱᱴ ᱟᱠᱟ ᱜᱮᱵᱚᱱ ᱛᱟᱦᱮᱱ ᱢᱟ᱾ ᱟᱯᱮ ᱠᱚ ᱞᱟᱸᱫᱟᱭ ᱛᱟᱵᱚᱱ ᱯᱮ, ᱟᱹᱞᱤᱧ ᱦᱚᱸ ᱞᱟᱸᱫᱟ ᱵᱟᱠᱷᱨᱟ ᱞᱤᱧ ᱨᱤᱠᱟᱹᱭᱟ᱾ ᱟᱯᱮ ᱠᱚ ᱞᱟᱸᱫᱟ ᱦᱚᱪᱚ ᱵᱟᱠᱷᱨᱟ ᱟᱹᱞᱤᱧ ᱞᱤᱧ ᱪᱮᱥᱴᱟᱭᱟ᱾ ᱴᱷᱤᱠ ᱜᱮᱭᱟ ᱛᱚᱵᱮ, ᱥᱮ ᱪᱮᱫ? ᱛᱮᱦᱮᱧᱟᱜ ᱵᱷᱤᱰᱤᱭᱳ ᱫᱚ ᱱᱤᱝᱠᱟᱹ ᱜᱮ᱾ ᱟᱨ ᱢᱤᱫ ᱵᱷᱤᱰᱤᱭᱳ ᱨᱮ ᱦᱟᱸᱜ ᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾ ᱜᱚᱰ ᱡᱚᱦᱟᱨ᱾